ᱡᱚᱦᱟᱨ ᱜᱮ ᱜᱟᱛᱮ ᱠᱚ, BS Knowledge and Motivation channel ᱨᱮ ᱡᱚᱛᱚ ᱦᱚᱲ ᱜᱮ ᱥᱟᱹᱜᱩᱱ ᱫᱟᱨᱟᱢ ᱢᱮᱱᱟᱜᱼᱟ᱾ ᱜᱟᱛᱮ ᱠᱚ, ᱛᱮᱦᱮᱧ ᱦᱚᱸ ᱢᱤᱫᱴᱮᱱ ᱠᱟᱹᱦᱱᱤᱧ ᱞᱟᱹᱭ ᱟᱵᱚᱱᱟ᱾ ᱚᱱᱟ ᱠᱟᱹᱦᱱᱤ ᱫᱚ ᱦᱩᱭᱩᱜ ᱠᱟᱱᱟ ᱢᱤᱫᱴᱮᱱ ᱢᱮᱨᱚᱢ ᱜᱩᱯᱤ ᱴᱩᱬᱭᱟᱣᱟᱜ, ᱢᱟᱱᱮ ᱵᱟᱜᱟᱞᱟᱜ᱾ ᱢᱤᱫᱴᱮᱱ ᱢᱮᱨᱚᱢ ᱜᱩᱯᱤ ᱴᱩᱬᱭᱟᱭ ᱛᱟᱦᱮᱸ ᱠᱟᱱᱟ᱾ ᱩᱱᱤ ᱫᱚ ᱯᱨᱚᱛᱤᱫᱤᱱ ᱵᱩᱨᱩ ᱫᱷᱟᱨᱮ ᱵᱤᱨ ᱟᱲᱮ ᱥᱮ ᱢᱮᱨᱚᱢ ᱟᱡᱨᱮᱱ ᱵᱷᱤᱰᱤ ᱠᱚ ᱱᱤᱭᱮ ᱜᱩᱯᱤᱭ ᱪᱟᱞᱟᱜ ᱠᱟᱱ ᱛᱟᱦᱮᱱᱟ᱾ ᱢᱚᱡᱽ ᱜᱮ ᱜᱩᱯᱤ ᱠᱚᱣᱟ, ᱟᱵᱟᱨ ᱚᱲᱟᱜ ᱮ ᱟᱹᱜᱩ ᱠᱚᱣᱟ᱾ ᱟᱨ ᱚᱱᱟ ᱵᱩᱨᱩ ᱫᱷᱟᱨᱮ ᱵᱤᱨ ᱟᱲᱮ ᱠᱚᱨᱮ ᱟᱭᱢᱟ ᱦᱚᱲᱟᱜ ᱠᱷᱮᱛ ᱢᱮᱱᱟᱜᱼᱟ, ᱱᱟᱱᱟ ᱦᱩᱱᱟᱹᱨ ᱠᱚ ᱪᱟᱥᱚᱜᱼᱟ᱾ ᱟᱫᱚ ᱩᱱᱤ ᱫᱚ ᱚᱱᱠᱟ ᱜᱮ ᱯᱨᱚᱛᱤᱫᱤᱱ ᱤᱫᱤ ᱠᱚᱣᱟ᱾ ᱟᱫᱚ ᱢᱤᱫ ᱫᱤᱱ ᱫᱚ ᱪᱮᱫ ᱪᱚ ᱟᱭᱟᱜ ᱵᱚᱦᱚᱜ ᱨᱮᱱ ᱛᱤᱡᱩᱭ ᱞᱟᱲᱟᱣᱮᱱ᱾ ᱟᱫᱚᱭ ᱢᱮᱱᱫᱟ, "ᱪᱮᱫᱟᱜ ᱵᱟᱝᱢᱟ ᱱᱩᱠᱩ ᱦᱚᱲ ᱛᱷᱚᱲᱟ ᱵᱚᱠᱟᱧ ᱵᱮᱱᱟᱣ ᱧᱚᱜ ᱠᱚᱣᱟ?" ᱟᱫᱚ ᱚᱱᱟᱭ ᱯᱞᱮᱱᱤᱝ ᱠᱮᱫᱟ᱾ ᱚᱱᱠᱟ ᱜᱮ ᱢᱤᱫ ᱫᱤᱱ ᱫᱚ ᱵᱩᱨᱩ ᱫᱷᱟᱨᱮ ᱥᱮᱫ ᱤᱫᱤ ᱟᱠᱟᱫ ᱠᱚᱣᱟ, ᱵᱤᱨ ᱟᱲᱮ ᱥᱮᱫ᱾ ᱛᱚᱠᱷᱚᱱ ᱩᱱᱤ ᱢᱮᱨᱚᱢ ᱜᱩᱯᱤ ᱴᱩᱬᱭᱟ ᱫᱚ ᱢᱤᱫᱴᱮᱱ ᱩᱥᱩᱞ ᱫᱟᱨᱮ ᱪᱮᱛᱟᱱ ᱨᱮ ᱫᱮᱡ ᱟᱠᱟᱱᱟ᱾ ᱟᱡᱨᱮᱱ ᱢᱮᱨᱚᱢ ᱠᱚᱫᱚ, ᱵᱷᱤᱰᱤ ᱠᱚᱫᱚ ᱟᱹᱰᱤ ᱢᱚᱡᱽ ᱠᱚ ᱟᱹᱛᱤᱧ ᱵᱟᱲᱟᱭᱮᱫ ᱛᱟᱠᱚᱣᱟ᱾ ᱟᱨ ᱩᱱᱤ ᱫᱚᱭ ᱪᱤᱠᱟᱹᱣ ᱠᱟᱫᱟ, ᱚᱱᱟ ᱫᱟᱨᱮ ᱪᱮᱛᱟᱱ ᱠᱷᱚᱱᱟᱜ ᱜᱮ ᱟᱹᱰᱤ ᱟᱸᱴᱮ ᱠᱟᱹᱠᱤᱭᱟᱹᱜ ᱠᱟᱱᱟ ᱟᱨ ᱢᱮᱱᱫᱟ ᱡᱮ, "ᱦᱤᱡᱩᱜ ᱯᱮ, ᱫᱟᱹᱲ ᱟᱹᱜᱩᱭ ᱯᱮ, ᱫᱟᱹᱲ ᱟᱹᱜᱩᱭ ᱯᱮ, ᱡᱚᱛᱚ ᱦᱚᱲ, ᱡᱚᱛᱚ ᱦᱚᱲ ᱫᱟᱹᱲ ᱟᱹᱜᱩᱭ ᱯᱮ, ᱤᱧᱨᱮᱱ ᱢᱮᱨᱚᱢ ᱛᱟᱹᱨᱩᱵ ᱮ ᱜᱮᱨᱫᱮ ᱠᱟᱱᱟ, ᱛᱟᱹᱨᱩᱵ, ᱛᱟᱹᱨᱩᱵ!" ᱚᱱᱠᱟ ᱩᱱᱠᱩ ᱪᱟᱥᱵᱟᱥ ᱦᱚᱲ ᱠᱚ ᱟᱸᱡᱚᱢ ᱠᱮᱫ ᱠᱷᱟᱡ ᱡᱚᱛᱚ ᱦᱚᱲ ᱠᱚ ᱫᱟᱹᱲ ᱟᱹᱜᱩ ᱠᱮᱫᱟ᱾ ᱫᱟᱹᱲ ᱟᱹᱜᱩ ᱠᱮᱫᱟ ᱠᱚ᱾ ᱟᱫᱚ ᱪᱤᱠᱟ ᱦᱮᱡ ᱠᱟᱛᱮ ᱠᱚ ᱧᱮᱞ ᱠᱟᱱᱟ, ᱩᱠᱩᱨ ᱪᱤᱞᱤ ᱦᱚᱸ ᱵᱟᱠᱚ ᱪᱤᱞᱤ, ᱢᱚᱡᱽ ᱜᱮ ᱵᱷᱤᱰᱤ ᱢᱟᱠᱚ ᱟᱹᱛᱤᱧᱮᱫ ᱛᱟᱠᱚ, ᱥᱮ ᱢᱮᱨᱚᱢ ᱦᱚᱸ ᱢᱚᱡᱽ ᱜᱮ ᱵᱷᱤᱰᱤ ᱢᱟᱠᱚ ᱟᱹᱛᱤᱧᱮᱫ ᱠᱟᱱ᱾ ᱟᱨ ᱩᱱᱠᱩ ᱠᱚ ᱪᱤᱱᱛᱟᱹᱜ ᱠᱟᱱᱟ, ᱩᱱᱠᱩ ᱦᱚᱲ ᱠᱚ ᱪᱤᱱᱛᱟᱹᱜ, "ᱚᱠᱚᱭᱴᱟᱜ ᱦᱚᱦᱚᱣᱟᱜ ᱵᱚᱱᱟ?" ᱟᱫᱚ ᱪᱮᱛᱟᱱ ᱫᱟᱨᱮ ᱥᱮᱫ ᱠᱚ ᱠᱚᱭᱚᱜ ᱮᱫᱟ, "ᱚ, ᱱᱩᱭ ᱞᱮᱞᱦᱟ ᱥᱟᱹᱨᱩᱠ ᱠᱷᱟᱱ ᱚᱱᱠᱟᱭ ᱵᱚᱠᱟᱭ ᱵᱮᱱᱟᱣ ᱟᱠᱟᱫ ᱵᱚᱱᱟ, ᱟᱨ ᱟᱡ ᱫᱚ ᱟᱹᱰᱤ ᱢᱚᱡᱽ ᱫᱟᱨᱮ ᱪᱮᱛᱟᱱ ᱠᱷᱚᱱᱟᱜ ᱮ ᱞᱟᱸᱫᱟ ᱡᱚᱝᱚᱜ ᱠᱟᱱᱟ᱾" ᱥᱟᱹᱨᱤᱜᱮ, ᱟᱵᱟᱨ ᱚᱱᱟ ᱫᱤᱱ ᱫᱚ ᱚᱱᱮ ᱚᱱᱠᱟ ᱪᱟᱞᱟᱣ ᱮᱱᱟ᱾ ᱟᱵᱟᱨ ᱯᱚᱨᱮᱨ ᱫᱤᱱ ᱱᱚᱝᱠᱟᱭ ᱟᱹᱜᱩ ᱟᱠᱟᱫ ᱠᱚᱣᱟ ᱵᱷᱤᱰᱤ ᱜᱩᱯᱤ, ᱟᱹᱛᱤᱧᱮᱫ ᱠᱚᱣᱟᱭ᱾ ᱟᱵᱟᱨ ᱯᱚᱨᱮᱨ ᱫᱤᱱ ᱚᱱᱠᱟᱭ ᱦᱚᱦᱚ ᱟᱠᱚ ᱠᱟᱱᱟ, "ᱦᱤᱡᱩᱜ ᱯᱮ, ᱦᱤᱡᱩᱜ ᱯᱮ, ᱤᱧᱨᱮᱱ ᱵᱷᱤᱰᱤ ᱠᱚ ᱟᱹᱠᱤᱨᱤᱫᱤ ᱠᱟᱱᱟ, ᱟᱹᱠᱤᱨᱤᱫᱤ ᱠᱟᱱᱟ, ᱛᱟᱹᱨᱩᱵ, ᱵᱟᱨᱭᱟ ᱛᱟᱹᱨᱩᱵ ᱠᱤᱱ ᱦᱮᱡ ᱠᱟᱱᱟ, ᱦᱤᱡᱩᱜ ᱯᱮ, ᱫᱟᱹᱲ ᱟᱹᱜᱩᱭ ᱯᱮ᱾" ᱟᱵᱟᱨ ᱠᱚ ᱫᱟᱹᱲ ᱟᱹᱜᱩ ᱠᱟᱫᱟ ᱦᱚᱲ᱾ ᱟᱵᱟᱨ ᱦᱮᱡ ᱠᱟᱛᱮ ᱟᱹᱰᱤ ᱢᱚᱡᱽ ᱮ ᱤᱥᱤᱲ ᱟᱠᱚ ᱠᱟᱱᱟ ᱜᱟᱹᱲᱤ ᱞᱮᱠᱟ ᱟᱨ ᱮ ᱞᱟᱸᱫᱟ ᱟᱠᱚ ᱠᱟᱱᱟ᱾ ᱩᱱᱠᱩ ᱦᱚᱲ ᱫᱚᱠᱚ ᱨᱟᱸᱜᱟᱣᱱᱟ, "ᱚ, ᱯᱨᱚᱛᱤᱫᱤᱱ ᱵᱚᱠᱟᱭ ᱵᱮᱱᱟᱣᱮᱫ ᱵᱚᱱᱟ᱾" ᱟᱵᱟᱨ ᱠᱚ ᱨᱩᱣᱟᱹᱲ ᱪᱟᱞᱟᱣᱱᱟ ᱚᱱᱠᱟ ᱜᱮ᱾ ᱟᱨ ᱩᱱᱤ ᱫᱚ ᱟᱹᱰᱤ ᱢᱚᱡᱽ ᱮ ᱞᱟᱸᱫᱟ ᱡᱚᱝᱚᱜ ᱠᱟᱱᱟ᱾ ᱟᱨᱚ ᱚᱱᱠᱟ ᱜᱮ ᱢᱤᱫ ᱥᱚᱯᱛᱟ ᱜᱟᱱ ᱯᱚᱨᱮ ᱦᱩᱭᱱᱟ, ᱦᱚᱲ ᱚᱱᱠᱟ ᱮᱦᱚᱵ ᱠᱷᱚᱱ ᱵᱟᱠᱚ ᱦᱤᱡᱩᱜ ᱠᱟᱱ ᱛᱟᱦᱮᱱᱟ᱾ ᱟᱵᱟᱨ ᱢᱤᱫ ᱫᱤᱱ ᱫᱚ ᱪᱤᱠᱟᱹᱣ ᱠᱟᱱᱟ, ᱥᱟᱹᱨᱤ ᱥᱟᱹᱨᱤ ᱜᱮ ᱢᱤᱫ ᱫᱤᱱ ᱫᱚ ᱛᱟᱹᱨᱩᱵ ᱮ ᱦᱮᱡ ᱟᱠᱟᱱᱟ᱾ ᱩᱱ ᱦᱤᱞᱳᱜ ᱫᱚ ᱟᱡ ᱫᱚ ᱫᱟᱨᱮ ᱪᱮᱛᱟᱱ ᱨᱮᱫᱚ ᱵᱟᱭ ᱫᱮᱡ ᱟᱠᱟᱱᱟ᱾ ᱦᱮᱡ ᱟᱠᱟᱱᱟᱭ ᱟᱨ ᱩᱱᱤ ᱢᱮᱨᱚᱢ ᱜᱩᱯᱤ ᱴᱩᱱᱤᱭᱟ ᱠᱚ ᱧᱮᱞ ᱧᱟᱢ ᱠᱟᱫᱮᱭᱟ ᱟᱨ ᱛᱟᱹᱨᱩᱵ ᱮ ᱫᱟᱹᱲ ᱟᱹᱜᱩᱣᱟᱭ ᱠᱟᱱᱟ ᱟᱨ ᱩᱱᱤ ᱠᱟᱹᱠᱤᱭᱟᱹᱜ ᱠᱟᱱᱟ, "ᱦᱤᱡᱩᱜ ᱯᱮ, ᱜᱚᱡ ᱠᱤᱫᱤᱧᱟᱭ, ᱵᱟᱧᱪᱟᱣᱤᱧ ᱯᱮ, ᱵᱟᱧᱪᱟᱣᱤᱧ ᱯᱮ, ᱡᱚᱢ ᱠᱤᱫᱤᱧᱟᱭ, ᱵᱟᱧᱪᱟᱣᱤᱧ ᱯᱮ᱾" ᱠᱤᱱᱛᱩ ᱩᱱᱠᱩ ᱦᱚᱲ ᱢᱟᱠᱚ ᱵᱟᱲᱟᱭ ᱡᱮ ᱵᱚᱠᱟᱭ ᱵᱮᱱᱟᱣ ᱟᱠᱟᱫ ᱵᱚᱱᱟ᱾ ᱟᱫᱚ ᱵᱟᱝ, ᱩᱱ ᱦᱤᱞᱳᱜ ᱫᱚ ᱚᱠᱚᱭ ᱜᱮ ᱵᱟᱠᱚ ᱦᱮᱡ ᱞᱮᱱᱟ᱾ ᱩᱱᱤ ᱫᱚ ᱟᱹᱰᱤ ᱢᱚᱡᱽ, ᱩᱱᱤ ᱛᱟᱹᱨᱩᱵ ᱫᱚ ᱵᱤᱨ ᱵᱷᱤᱛᱨᱤ ᱥᱮᱫ, ᱵᱩᱨᱩ ᱥᱮᱫ ᱮ ᱟᱹᱛᱠᱤᱨ ᱤᱫᱤ ᱠᱮᱫᱮᱭᱟ ᱟᱨᱮ ᱡᱚᱢ ᱠᱮᱫᱮᱭᱟ᱾ ᱟᱫᱚ ᱟᱹᱭᱩᱵᱚᱜ ᱠᱟᱱ ᱨᱮᱦᱚᱸ ᱢᱮᱨᱚᱢ ᱠᱚ ᱟᱹᱛᱤᱧ ᱵᱟᱲᱟᱭᱮᱫ ᱛᱟᱭᱟ, ᱵᱷᱤᱰᱤ ᱦᱚᱸᱠᱚ ᱟᱹᱛᱤᱧ ᱵᱟᱲᱟᱭᱮᱫ ᱠᱚᱣᱟ᱾ ᱩᱱ ᱦᱤᱞᱳᱜ ᱫᱚ ᱵᱟᱭ ᱤᱫᱤᱭᱮᱫ ᱠᱚᱣᱟ᱾ ᱦᱚᱲ ᱠᱚ ᱪᱤᱱᱛᱟᱹᱜ ᱠᱟᱱᱟ, "ᱚᱠᱟᱭᱮᱱᱟᱭ ᱛᱮᱦᱮᱧ ᱫᱚ, ᱚᱲᱟᱜ ᱢᱟ ᱵᱟᱭ ᱤᱫᱤᱭᱮᱫ ᱠᱚ?" ᱟᱫᱚ ᱪᱟᱞᱟᱣ ᱠᱟᱛᱮ ᱚᱱᱟ ᱠᱚ ᱡᱟᱭᱜᱟ ᱠᱚ ᱧᱮᱞᱮᱫ ᱠᱷᱟᱱ ᱢᱟᱭᱟᱝ ᱛᱮ ᱯᱮᱨᱮᱡ᱾ ᱟᱫᱚ ᱠᱚ ᱵᱩᱡᱷᱟᱹᱣ ᱠᱮᱫᱟ ᱥᱟᱹᱨᱤ ᱥᱟᱹᱨᱤ ᱜᱮ ᱛᱮᱦᱮᱧ ᱫᱚᱭ ᱠᱩᱢᱵᱽᱲᱩ ᱠᱮᱫᱮᱭᱟ᱾ ᱩᱱᱤ ᱢᱮᱨᱚᱢ ᱜᱩᱯᱤ ᱴᱩᱱᱤᱭᱟ ᱫᱚᱠᱚ ᱜᱮᱨ ᱜᱚᱡ ᱠᱮᱫᱮᱭᱟ᱾ ᱜᱟᱛᱮ ᱠᱚ, ᱱᱤᱭᱟᱹ ᱠᱟᱹᱦᱱᱤ ᱟᱸᱡᱚᱢ ᱠᱟᱛᱮ ᱟᱵᱚ ᱪᱮᱫ ᱵᱚᱱ ᱪᱮᱫ ᱠᱮᱫᱟ? ᱱᱤᱭᱟᱹ ᱠᱟᱹᱦᱱᱤ ᱟᱸᱡᱚᱢ ᱠᱟᱛᱮ ᱪᱮᱫ ᱨᱮᱱᱟᱜ ᱫᱚ ᱱᱤᱭᱟᱹ ᱜᱮ ᱢᱮᱱᱟᱜᱼᱟ, ᱥᱮ ᱥᱮᱬᱟ ᱨᱮᱱᱟᱜ ᱫᱚ ᱱᱤᱭᱟᱹ ᱜᱮ ᱢᱮᱱᱟᱜᱼᱟ ᱡᱮ ᱢᱤᱫᱴᱮᱱ ᱦᱚᱲ ᱡᱩᱫᱤ ᱯᱨᱚᱛᱤᱫᱤᱱᱮᱢ ᱮᱲᱮᱭᱟ, ᱮᱲᱮ ᱠᱟᱛᱷᱟ ᱞᱟᱹᱭ ᱠᱟᱛᱮ ᱯᱨᱚᱛᱤᱫᱤᱱᱮᱢ ᱮᱲᱮᱭᱟ, ᱩᱱᱤ ᱵᱩᱡᱷᱟᱹᱣ ᱧᱟᱢᱟ ᱮᱲᱮᱭ ᱫᱤᱧ ᱠᱟᱱᱟᱭ᱾ ᱛᱟᱦᱚᱞᱮ ᱢᱤᱫ ᱚᱠᱛᱚ ᱦᱩᱭᱩᱜᱼᱟ ᱮᱢᱚᱱ, ᱟᱢ ᱥᱟᱹᱨᱤ ᱠᱟᱛᱷᱟᱢ ᱞᱟᱹᱭ ᱨᱮᱦᱚᱸ ᱩᱱᱤ ᱦᱚᱲ ᱵᱟᱭ ᱯᱟᱹᱛᱭᱟᱹᱜᱼᱟ᱾ ᱚᱱᱟ ᱛᱮᱠᱚ ᱞᱟᱹᱭᱟ, ᱚᱛᱤᱨᱤᱠᱛᱚ ᱮᱲᱮ ᱠᱟᱛᱷᱟ ᱞᱟᱹᱭ ᱦᱚᱸ ᱵᱟᱝ ᱴᱷᱤᱠᱟ᱾ ᱟᱨ ᱮᱲᱮ ᱠᱟᱛᱷᱟ ᱞᱟᱹᱭ ᱜᱮ ᱵᱚᱞᱛᱮ ᱜᱮᱞᱮ ᱵᱟᱝ ᱴᱷᱤᱠᱟ᱾ ᱚᱱᱟ ᱛᱮᱵᱚᱱ ᱢᱮᱱᱟ, ᱡᱟᱦᱟᱸᱭ ᱠᱟᱛᱷᱟᱢ ᱢᱮᱛᱟᱭ ᱠᱷᱟᱡ ᱫᱚ ᱮᱠᱟᱞ ᱥᱟᱹᱨᱤ ᱠᱟᱛᱷᱟ ᱜᱮ ᱢᱮᱛᱟᱭ ᱢᱮ᱾ ᱮᱲᱮ ᱵᱟᱲᱟ ᱞᱮᱠᱚ ᱠᱷᱟᱡ ᱜᱮᱢ ᱱᱤᱡᱮ ᱜᱮᱢ ᱮᱲᱮᱜᱼᱟ, ᱩᱱᱤ ᱢᱮᱨᱚᱢ ᱜᱩᱯᱤ ᱴᱩᱱᱤᱭᱟ ᱞᱮᱠᱟ᱾ ᱢᱟ ᱮᱱᱠᱷᱟᱱ ᱡᱚᱛᱚ ᱦᱚᱲ ᱱᱟᱯᱟᱭ ᱵᱚᱱ ᱛᱟᱦᱮᱱᱟ, ᱨᱟᱹᱥᱠᱟᱹ ᱨᱮᱵᱚᱱ ᱛᱟᱦᱮᱱᱟ ᱟᱨ ᱵᱷᱟᱹᱞᱤ ᱢᱚᱱᱮ ᱛᱮᱵᱚᱱ ᱛᱟᱦᱮᱱᱟ᱾ ᱡᱚᱦᱟᱨ ᱜᱮ᱾